ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱤᱧᱟᱹᱜ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱤᱧ ᱵᱳᱞᱯᱩᱨ ᱠᱷᱚᱱᱤᱧ ᱦᱮᱡ ᱩᱛᱟᱹᱨ ᱟᱠᱟᱱᱟᱹᱧ᱾ ᱚᱱᱟ ᱨᱮᱱᱟᱜ ᱵᱷᱤᱰᱤᱭᱳ ᱫᱚ ᱟᱯᱮ ᱥᱟᱞᱟᱜ ᱵᱟᱹᱧ ᱥᱮᱭᱟᱨ ᱫᱟᱲᱮ ᱠᱟᱫᱟᱹᱧ, ᱠᱟᱨᱚᱱ ᱮᱛᱚ ᱦᱤᱢᱥᱤᱢᱤᱧ ᱛᱟᱦᱮᱸ ᱠᱟᱱᱟ ᱥᱮ, ᱢᱟᱱᱮ ᱪᱮᱫ ᱤᱧ ᱞᱟᱹᱭᱟ, ᱵᱷᱟᱜᱮ ᱴᱷᱤᱠ ᱵᱷᱤᱰᱤᱭᱳ ᱠᱚᱨᱟᱣ ᱜᱮ ᱵᱟᱹᱧ ᱠᱚᱨᱟᱣ ᱠᱟᱫᱟ᱾ ᱛᱚ ᱚᱱᱟ ᱦᱚᱛᱮᱡ ᱛᱮ, ᱢᱟᱱᱮ ᱦᱟᱸᱰᱮ ᱱᱟᱰᱮ ᱜᱮᱫ ᱵᱟᱲᱟ, ᱛᱚ ᱚᱱᱟ ᱦᱚᱛᱮᱡ ᱛᱮ ᱢᱚᱱᱮ ᱠᱤᱫᱟᱹᱧ ᱡᱮ ᱵᱟᱹᱧ ᱟᱯᱞᱳᱰᱟ ᱚᱸᱰᱮ ᱦᱤᱡᱩᱜ ᱨᱮᱱᱟᱜ ᱵᱷᱤᱰᱤᱭᱳ ᱫᱚ᱾ ᱛᱚ ᱡᱟᱠ ᱜᱮ, ᱦᱮᱡ ᱮᱱᱟᱞᱮ᱾ ᱢᱚᱱ ᱠᱷᱟᱨᱟᱯ ᱛᱚ ᱟᱹᱭᱠᱟᱹᱜ ᱜᱮᱭᱟ, ᱠᱟᱹᱴᱤᱡ ᱨᱟᱜ ᱢᱟ ᱥᱟᱱᱟ ᱜᱮᱭᱟ᱾ ᱛᱚ ᱴᱷᱤᱠ ᱜᱮᱭᱟ, ᱚᱲᱟᱜ ᱤᱧ ᱦᱮᱡ ᱟᱠᱟᱱᱟ᱾ ᱛᱮᱦᱮᱧ ᱫᱚ ᱫᱤᱫᱤᱭᱟᱜ ᱦᱚᱨᱚᱜ, ᱵᱚᱲᱚ ᱠᱚᱨᱮ ᱫᱚ ᱵᱟᱝ ᱦᱩᱭᱩᱜ ᱠᱟᱱᱟ, ᱪᱷᱳᱴᱳ ᱠᱚᱨᱮ, ᱢᱟᱱᱮ ᱟᱛᱳ ᱨᱮᱱ ᱦᱚᱲ, ᱟᱞᱮ ᱵᱟᱵᱟ ᱫᱷᱟᱨᱮ ᱨᱮᱱ, ᱢᱟ ᱫᱷᱟᱨᱮ ᱨᱮᱱ ᱯᱮᱲᱟ, ᱩᱱᱠᱩ ᱟᱛᱮᱫ ᱜᱮ᱾ ᱛᱟᱨᱯᱚᱨ ᱦᱟᱹᱱᱠᱩ ᱛᱤᱱᱟᱹᱜ ᱜᱟᱱ ᱠᱚ ᱦᱤᱡᱩᱜ ᱠᱟᱱᱟ, ᱛᱮᱧᱟᱝ ᱛᱟᱠᱚ, ᱦᱚᱭᱛᱳ ᱢᱤᱫ ᱜᱟᱹᱰᱤ ᱜᱟᱱ ᱠᱚ ᱦᱤᱡᱩᱜ ᱟᱠᱚ, 12-13 ᱡᱚᱱ᱾ ᱛᱚ ᱚᱱᱠᱟ ᱠᱟᱛᱮ ᱜᱮ ᱛᱟᱵ ᱦᱩᱭᱩᱜ ᱞᱟᱹᱜᱤᱫ ᱦᱚᱨᱚᱜ ᱫᱚ᱾ ᱟᱨ ᱵᱟᱯᱞᱟ ᱛᱚ ᱦᱟᱸᱜ ᱱᱤᱭᱟᱹ ᱢᱟᱥ ᱨᱮᱜᱮ ᱠᱟᱱᱟ᱾ ᱛᱚ ᱡᱟᱠ ᱜᱮ, ᱪᱚᱞᱚ ᱛᱷᱚᱲᱟ ᱤᱧ ᱟᱯᱮ ᱥᱟᱞᱟᱜ ᱛᱮᱦᱮᱧ ᱥᱮᱭᱟᱨ ᱞᱮᱜᱮ ᱪᱮᱫ ᱠᱚ ᱪᱤᱠᱟᱹ ᱦᱩᱭᱩᱜ ᱠᱟᱱᱟ ᱥᱮ ᱪᱮᱫ ᱠᱚ ᱪᱤᱠᱟᱹ ᱠᱮᱫᱟᱞᱮ᱾ ᱛᱚ ᱪᱚᱞᱚ᱾ ᱟᱪᱪᱷᱟ, ᱱᱚᱜᱼᱚᱭ ᱚᱱᱴᱟ ᱚᱲᱟᱜ ᱥᱟᱯᱷᱟ ᱦᱩᱭᱱᱟ, ᱚᱱᱠᱟ ᱠᱟᱹᱴᱤᱡ ᱪᱟᱞᱟᱝ, ᱢᱟᱱᱮ ᱱᱚᱣᱟ ᱠᱚᱫᱚ ᱡᱚᱛᱚ ᱨᱟᱹᱯᱩᱫ ᱛᱟᱦᱮᱸ ᱠᱟᱱᱟ ᱛᱚ, ᱟᱨ ᱚᱱᱟ ᱵᱟᱯᱞᱟ ᱛᱮ ᱥᱟᱯᱷᱟ ᱦᱩᱭ ᱠᱟᱱᱟ᱾ ᱛᱚ ᱱᱚᱜᱼᱚᱭ ᱚᱱᱠᱟ ᱱᱚᱸᱰᱮ ᱞᱟᱢᱟᱜ ᱦᱩᱭᱱᱟ, ᱟᱨ ᱚᱱᱠᱟ ᱱᱚᱛᱮᱱᱟᱜ ᱚᱲᱟᱜ ᱫᱚ ᱡᱩᱛ ᱦᱩᱭ ᱠᱟᱱᱟ ᱟᱯᱟᱛᱚᱛᱚ᱾ ᱟᱨ ᱱᱚᱣᱟ ᱦᱚᱸ ᱟᱨᱚ ᱵᱟᱹᱲᱤᱡ ᱦᱩᱭᱩᱜᱼᱟ, ᱧᱮᱞ ᱯᱮ ᱱᱚᱸᱰᱮᱱᱟᱜ ᱜᱮᱴ ᱧᱮᱞ ᱯᱮ, ᱤᱧ ᱜᱮ ᱱᱚᱸᱰᱮᱧ ᱟᱫᱚᱜ ᱠᱟᱹᱱᱟᱹᱧ᱾ ᱛᱚ ᱱᱚᱜᱼᱚᱭ ᱟᱥᱟ ᱠᱚᱨᱮ ᱯᱮ ᱪᱤᱱᱦᱟᱹᱣ ᱫᱟᱲᱮᱭᱟᱜ ᱠᱟᱱ ᱜᱮᱭᱟ ᱯᱮ᱾ ᱦᱮᱸ, ᱢᱚᱡᱽ ᱜᱮ ᱚᱸᱰᱮ ᱵᱮᱰ ᱠᱚ ᱠᱷᱟᱹᱲ ᱦᱩᱭ ᱠᱟᱱᱟ᱾ ᱚᱱᱟ ᱤᱴᱟᱹ ᱠᱚᱫᱚ ᱦᱟᱸᱜ ᱥᱚᱨᱟᱣ ᱦᱩᱭᱩᱜᱼᱟ ᱦᱟᱸᱜ ᱡᱚᱛᱚ ᱪᱮᱛᱟᱱ ᱯᱩᱨᱟᱹ ᱯᱷᱩᱞ᱾ ᱱᱟᱛᱮ ᱦᱚᱯᱚᱱ ᱴᱟ ᱛᱟᱹᱠᱤᱱ ᱪᱩᱞᱦᱟᱹ ᱠᱤᱱ ᱵᱮᱱᱟᱣ ᱫᱟᱠᱤᱱ, ᱦᱚᱯᱚᱱ ᱴᱟ ᱟᱨ ᱫᱟᱫᱟ᱾ ᱛᱤᱱᱟᱹᱜ ᱪᱩᱞᱦᱟᱹ ᱦᱩᱭᱩᱜᱼᱟ ᱦᱚᱯᱚᱱ ᱴᱟ? ᱛᱤᱱᱟᱹᱜ ᱪᱩᱞᱦᱟᱹ ᱦᱩᱭᱩᱜᱼᱟ? ᱯᱮᱭᱟ᱾ ᱯᱮᱭᱟ? ᱥᱟᱦᱚᱵᱼᱟ? ᱟᱨ ᱱᱚᱜᱼᱚᱭ ᱟᱞᱮ ᱢᱤᱫᱴᱟᱝ ᱢᱮᱱᱟᱭ ᱛᱟᱞᱮᱭᱟ, ᱱᱩᱭ ᱫᱚ ᱪᱮᱫ ᱛᱮᱫ ᱫᱟ ᱩᱱᱟᱹᱜ ᱞᱮ ᱰᱷᱮᱨ ᱫᱚ? ᱪᱤᱴ ᱦᱚᱪᱚᱭ ᱞᱟᱹᱜᱤᱫ ᱥᱮ ᱪᱮᱫ? ᱪᱤᱴ᱾ ᱪᱤᱴᱚ᱾ ᱚᱵᱚᱥᱛᱟ ᱟᱹᱰᱤ ᱠᱷᱟᱨᱟᱯ᱾ ᱠᱤᱭᱩ? ᱟᱦᱟᱦᱟᱦᱟ᱾ ᱚᱱᱟ ᱪᱮᱫ ᱢᱮᱥᱤᱱ ᱫᱚ ᱫᱟᱠᱟ? ᱦᱟᱥᱟ ᱴᱩᱠᱩᱡ ᱨᱮ? ᱴᱷᱤᱠ ᱜᱮᱭᱟ᱾ ᱣᱮᱴ, ᱟᱨ ᱩᱫᱩᱜ ᱟᱯᱮ ᱠᱟᱹᱱᱟᱹᱧ ᱵᱟᱲᱜᱮ ᱥᱮᱫ ᱨᱮᱱᱟᱜ ᱚᱵᱚᱥᱛᱷᱟ᱾ ᱱᱚᱛᱮ ᱠᱚ ᱜᱩᱨᱤᱡ ᱥᱟᱯᱷᱟ ᱠᱟᱫᱟ ᱠᱚ᱾ ᱵᱷᱚᱡᱽ ᱫᱚ ᱦᱟᱸᱜ ᱚᱱᱠᱟ ᱛᱮ ᱦᱟᱸᱜ ᱯᱮᱱᱰᱮᱞ ᱦᱩᱭᱩᱜᱼᱟ, ᱚᱱᱟ ᱠᱚ ᱡᱚᱛᱚ ᱥᱟᱯᱷᱟᱭ ᱦᱩᱭᱩᱜᱼᱟ ᱦᱟᱸᱜ᱾ ᱟᱨ ᱡᱮ ᱴᱟᱭᱤᱢ ᱢᱮᱱᱟᱜ ᱜᱮᱭᱟ, ᱛᱚ ᱟᱯᱟᱛᱚᱛᱚ ᱱᱚᱰᱮ᱾ ᱟᱨ ᱱᱚᱛᱮ ᱦᱚᱯᱚᱱ ᱠᱟᱹᱠᱤ ᱟᱨ ᱫᱤᱫᱤ᱾ ᱵᱮᱪᱟᱨᱟ ᱫᱤᱫᱤᱭᱟᱜ ᱢᱮᱫᱦᱟ ᱫᱚ ᱯᱩᱨᱟᱹ ᱮᱠᱫᱚᱢ ᱮᱛᱚ ᱠᱚ ᱠᱟᱹᱢᱤ ᱦᱚᱪᱚ ᱠᱟᱫᱮᱭᱟ ᱥᱮ ᱵᱟᱯᱞᱟ ᱦᱚᱛᱮᱡ ᱛᱮ᱾ ᱧᱮᱞ ᱛᱟᱭ ᱯᱮ, ᱯᱩᱨᱟᱹ ᱨᱚᱦᱚᱲ ᱪᱟᱵᱟ ᱟᱠᱟᱱᱟᱭ᱾ ᱪᱮᱫᱠᱟ ᱦᱚᱞᱟ ᱨᱮᱠᱚᱨᱰᱤᱝ ᱪᱮᱫᱠᱟ ᱦᱩᱭᱮᱱ ᱛᱟᱢᱟ ᱰᱟᱺᱜᱩᱣᱟᱹ ᱵᱤᱫᱟᱹᱞ ᱨᱮᱱᱟᱜ ᱞᱟᱥᱴ ᱨᱮᱠᱚᱨᱰᱤᱝ? ᱵᱮᱥ ᱜᱮ ᱦᱩᱭ ᱠᱟᱱᱟ᱾ ᱵᱷᱤᱰᱤᱭᱳ ᱤᱧ ᱮᱢᱟᱢ, ᱵᱷᱤᱰᱤᱭᱳ ᱟᱹᱜᱩ ᱠᱟᱜ ᱢᱮ᱾ ᱴᱷᱤᱠ ᱟᱪᱷᱮ᱾ ᱟᱹᱰᱤ ᱵᱮᱥ ᱦᱩᱭᱱᱟ᱾ ᱮᱠᱪᱩᱭᱮᱞᱤ ᱚᱱᱟ ᱫᱚ ᱟᱹᱰᱤ ᱢᱟᱨᱮ ᱥᱮᱨᱮᱧ ᱠᱟᱱ ᱛᱟᱭᱟ᱾ ᱟᱫᱚ ᱱᱤᱛᱚᱜ ᱫᱚ ᱟᱫᱚᱭ ᱢᱮᱱᱮᱜᱼᱟ, ᱵᱟᱯᱞᱟᱜ ᱠᱟᱱᱟᱢ, ᱟᱨ ᱥᱮᱨᱮᱧ ᱠᱟᱹᱴᱤᱡ ᱚᱱᱠᱟ ᱧᱚᱜ ᱠᱚ ᱵᱮᱱᱟᱣ ᱟᱠᱟᱫ ᱛᱟᱦᱮᱸᱫ᱾ ᱟᱫᱚ ᱫᱮᱱ ᱵᱚ ᱨᱮᱠᱚᱨᱰᱤᱝ ᱠᱟᱜᱼᱟ᱾ ᱥᱮᱰ ᱥᱚᱝ ᱠᱟᱱᱟ? ᱵᱟᱝ, ᱫᱚᱝ ᱠᱟᱱᱟ, ᱫᱚᱝ᱾ ᱚ᱾ ᱢᱟᱢᱟ, ᱟᱞᱮᱨᱮᱱ ᱠᱮᱴᱟᱨᱟᱨ, ᱠᱮᱴᱟᱨᱟᱨ ᱜᱮᱛᱚ ᱠᱚ ᱢᱮᱛᱟ ᱠᱚᱣᱟ, ᱥᱮ ᱪᱤᱞᱤ ᱠᱚ ᱢᱮᱛᱟ ᱠᱚᱣᱟ? ᱞᱮ᱾ ᱢᱟᱱᱮ, ᱵᱟᱨᱦᱮ ᱦᱚᱲ ᱨᱳᱥᱴ ᱫᱚ ᱵᱟᱝ ᱞᱟᱜᱟᱜᱼᱟ᱾ ᱱᱚᱣᱟ ᱫᱚ ᱡᱟᱦᱟᱸᱭ ᱢᱮᱱᱟᱜ ᱠᱚᱣᱟ, ᱩᱱᱠᱩ ᱜᱮ ᱥᱟᱨᱟ ᱜᱷᱟᱹᱲᱤᱡ ᱠᱚ ᱨᱳᱥᱴ ᱞᱮᱭᱟ ᱟᱞᱮ ᱫᱚ᱾ ᱚᱱᱟ ᱥᱚᱫᱚᱨ ᱥᱟᱢᱟᱝ ᱱᱚᱣᱟ ᱫᱚ ᱛᱷᱨᱮᱴ ᱮ ᱮᱢᱟᱹᱧ ᱠᱟᱱᱟ ᱜᱚᱡ ᱨᱮᱱᱟᱜ ᱤᱧ ᱢᱟᱢᱟ᱾ ᱪᱚᱞᱚ, ᱛᱟᱲᱟᱛᱟᱲᱤ ᱠᱟᱹᱢᱤ ᱠᱚ ᱦᱩᱭ ᱞᱮᱱ ᱜᱮ᱾ ᱟᱨᱚ ᱵᱟᱠᱷᱟᱱ ᱟᱯᱮ ᱯᱮ ᱞᱟᱹᱭᱟ ᱯᱮ ᱡᱮ, "ᱚ, ᱠᱟᱹᱢᱤ ᱵᱷᱟᱹᱜᱤ ᱠᱟᱛᱮ ᱟᱢ ᱫᱚ ᱱᱚᱣᱟ ᱠᱚᱜᱮᱢ ᱠᱚᱨᱟᱣ ᱮᱫᱟ", ᱛᱚ ᱚᱱᱟ ᱠᱚᱜᱮ ᱠᱟᱹᱢᱤ ᱦᱩᱭᱩᱜ ᱠᱟᱱᱟ, ᱠᱟᱹᱢᱤ ᱢᱟᱡᱷᱮ ᱨᱮᱜᱮ ᱱᱚᱣᱟ ᱠᱚ ᱠᱚᱨᱟᱣ ᱦᱩᱭᱩᱜ ᱠᱟᱱᱟ᱾ ᱛᱚ ᱡᱟᱜᱮ, ᱛᱮᱦᱮᱧᱟᱜ ᱯᱷᱟᱨᱥᱴ ᱠᱟᱹᱢᱤ ᱞᱟᱹᱭ ᱛᱮᱫᱚ ᱢᱩᱪᱷᱟᱹ ᱢᱩᱪᱷᱤ, ᱜᱮᱡ ᱜᱩᱨᱤᱡ, ᱱᱤᱭᱟᱹ ᱠᱚᱜᱮ᱾ ᱛᱚ ᱦᱚᱞᱟᱱᱚᱜ ᱯᱚᱛᱟᱣ ᱦᱩᱭ ᱠᱟᱱ ᱛᱟᱦᱮᱸᱫ, ᱚᱲᱟᱜ ᱠᱚ ᱯᱚᱛᱟᱣ ᱩᱰᱩᱠ ᱦᱩᱭ ᱠᱟᱱᱟ, ᱚᱱᱟᱜᱮ ᱢᱩᱪᱷᱟᱹᱣ ᱵᱟᱝ ᱦᱩᱭ ᱠᱟᱱᱟ, ᱚᱛ ᱨᱮ ᱧᱩᱨᱦᱩ ᱠᱟᱱᱟ ᱛᱚ ᱴᱟᱯᱟᱜ ᱴᱚᱲᱚᱜ᱾ ᱚᱱᱟ ᱦᱚᱛᱮᱡ ᱜᱮ ᱛᱮᱦᱮᱧ ᱥᱮᱛᱟᱜ ᱨᱮ ᱵᱮᱨᱮᱫ ᱠᱟᱛᱮ ᱱᱚᱣᱟ ᱠᱚ ᱢᱩᱪᱷᱟᱹᱧ ᱫᱷᱩᱨᱟᱹᱣ ᱠᱟᱱᱟ᱾ ᱤᱧ ᱫᱚ ᱱᱚᱛᱮ ᱚᱲᱟᱜ ᱠᱚ ᱯᱤᱸᱰᱟᱹ ᱠᱚᱧ ᱢᱩᱪᱷᱟᱹ ᱢᱩᱪᱷᱤ ᱵᱟᱲᱟᱭ ᱫᱟᱹᱧ, ᱟᱨ ᱢᱤᱫᱴᱟᱝ ᱦᱟᱛᱚᱢ ᱫᱚ ᱨᱟᱪᱟᱭ ᱜᱩᱨᱤᱡᱟᱜ ᱠᱟᱱᱟᱭ᱾ ᱟᱥᱚᱞᱮ ᱛᱮᱦᱮᱧ ᱫᱚ ᱟᱹᱰᱤ ᱜᱟᱱ ᱠᱟᱹᱢᱤ ᱛᱚ, ᱚᱱᱟ ᱦᱚᱛᱮᱡ ᱛᱮ ᱠᱟᱹᱢᱤ ᱜᱚᱲᱚᱭ ᱦᱮᱡ ᱟᱠᱟᱱ ᱛᱟᱦᱮᱸᱫ᱾ ᱜᱚᱜᱚ ᱟᱨ ᱢᱟᱨᱟᱝ ᱟᱭᱳ ᱛᱟᱹᱠᱤᱱ ᱫᱚ ᱞᱟᱦᱟ ᱠᱷᱚᱱᱟᱜ ᱜᱮ ᱫᱟᱜ ᱠᱚᱠᱤᱱ ᱟᱛᱟᱝ ᱫᱚᱦᱚ ᱟᱠᱟᱫ ᱛᱟᱦᱮᱸᱫ, ᱚᱱᱟ ᱦᱚᱛᱮᱡ ᱛᱮ ᱛᱮᱦᱮᱧ ᱫᱚ ᱫᱟᱜ ᱨᱮᱱᱟᱜ ᱫᱚ ᱠᱷᱩᱵ ᱮᱠᱴᱟ ᱠᱚᱥᱴᱚ ᱫᱚ ᱵᱟᱝ ᱦᱩᱭᱩᱜ ᱠᱟᱱᱟ ᱚᱱᱟ ᱜᱩᱨᱤᱡ ᱠᱚ ᱞᱟᱹᱜᱤᱫ ᱫᱚ᱾ ᱚᱸᱰᱮ ᱠᱷᱚᱱᱟᱜ ᱜᱮ ᱫᱟᱜ ᱞᱮ ᱵᱷᱩᱨᱟᱹᱜ ᱟᱹᱜᱩᱭ ᱫᱟᱞᱮ ᱟᱨ ᱚᱱᱟ ᱛᱮᱜᱮ ᱪᱷᱚᱸᱪ ᱯᱚᱛᱟᱣ ᱠᱚ ᱡᱚᱛᱚ ᱦᱩᱭᱩᱜ ᱠᱟᱱᱟ᱾ ᱛᱚ ᱡᱟᱠ ᱜᱮ, ᱤᱧ ᱯᱤᱸᱰᱟᱹᱧ ᱢᱩᱪᱷᱟᱹᱣ ᱥᱟᱹᱛ ᱟᱠᱟᱫ ᱥᱮ ᱯᱨᱟᱭ ᱤᱧᱟᱹᱜ ᱠᱟᱹᱢᱤ ᱫᱚ ᱰᱟᱱ᱾ না, না, মেয়েগুলো খাটছে না তো। খাবার ধোয়ার কোনো বুদ্ধি করিস না, বল। এই তো, আছে তো। খাটা খাটা কি? আমরা কি বলেছিলাম যে আমাদেরকে আনো? হ্যাঁ, বলেছিলাম একবারও? এবং একটা চামচ। তোমরা খাটার জন্য আমাদেরকে একটা চামচ আগে তোরা। খাওয়া দাওয়ার বুদ্ধি করো। এই তো বলছি গাজর খা। গাজর, বিলাতি এগুলো তো কাঁচা খাওয়া যায়, পটল এই না হয় বাদ দিন। ᱥᱟᱸᱡᱤ ᱠᱟᱠᱟ ᱟᱨ ᱢᱟᱢᱟ ᱢᱤᱞᱮ ᱱᱚᱰᱮ ᱥᱮᱣ ᱵᱩᱸᱫᱤᱭᱟᱹ ᱪᱷᱟᱠᱟᱣ ᱠᱤᱱ ᱫᱷᱩᱨᱟᱹᱣ ᱠᱟᱱᱟ ᱠᱤᱱ᱾ ᱵᱩᱸᱫᱤᱭᱟᱹ ᱫᱚ ᱟᱹᱣᱨᱤ ᱠᱤᱱ ᱪᱷᱟᱠᱟᱣ ᱠᱤᱱ, ᱥᱮᱣ ᱠᱤᱱ ᱪᱷᱟᱠᱟᱣ ᱫᱟᱠᱤᱱ᱾ ᱟᱥᱚᱞᱮ ᱱᱤᱛᱚᱜ ᱥᱮᱣ ᱵᱩᱸᱫᱤᱭᱟᱹ ᱨᱮᱱᱟᱜ ᱡᱟ ᱫᱟᱢ ᱥᱮ, ᱚᱱᱟ ᱦᱚᱛᱮᱡ ᱛᱮ ᱚᱲᱟᱜ ᱨᱮᱜᱮ ᱞᱮ ᱡᱩᱛ ᱮᱫᱟ᱾ ᱱᱚᱰᱮ ᱡᱚᱛᱚ ᱠᱟᱹᱢᱤ ᱠᱟᱡᱽ ᱪᱟᱞᱟᱜ ᱠᱟᱱᱟ, ᱧᱮᱞ ᱠᱮᱫ ᱜᱮᱭᱟ ᱯᱮ᱾ ᱛᱚ ᱠᱤᱪᱷᱩ ᱠᱟᱛᱷᱟ ᱟᱯᱮ ᱨᱮᱱ ᱫᱤᱫᱤ ᱞᱟᱹᱭ ᱟᱯᱮ ᱞᱟᱹᱜᱤᱫ᱾ ᱢᱟ ᱞᱟᱹᱭ ᱢᱮ᱾ ᱪᱮᱫ ᱤᱧ ᱞᱟᱹᱭᱟ? ᱪᱮᱫ ᱮᱢ ᱞᱟᱹᱭᱟ ᱢᱮᱱᱛᱮ? ᱞᱟᱹᱭ ᱫᱚ ᱟᱞᱮ ᱨᱮᱱ ᱮᱱᱛᱮ, ᱟᱞᱮ ᱚᱲᱟᱜ ᱦᱚᱲ ᱡᱚᱛᱚ ᱦᱚᱲ ᱢᱤᱫ ᱢᱤᱫᱴᱟᱝ ᱨᱮ ᱥᱯᱮᱥᱟᱞᱤᱥᱴ ᱢᱮᱱᱟᱜ ᱠᱚᱣᱟ᱾ ᱦᱮᱸ ᱥᱮ? ᱡᱮᱢᱚᱱ ᱢᱟᱢᱟ ᱡᱟᱦᱟᱸ ᱛᱤᱱᱟᱹᱜ ᱢᱤᱥᱴᱤ ᱠᱚ ᱞᱟᱹᱭ ᱢᱮ, ᱤᱭᱟᱹ ᱠᱚ ᱞᱟᱹᱭ ᱢᱮ, ᱡᱚᱛᱚ ᱡᱩᱛ ᱫᱟᱲᱮᱭᱟᱜᱼᱟᱭ, ᱦᱮᱸ ᱥᱮ? ᱚᱱᱛᱮ ᱫᱟᱫᱟ ᱦᱟᱹᱛᱤ ᱞᱟᱜᱟ ᱠᱷᱚᱱ ᱮᱦᱚᱵ ᱠᱟᱛᱮ ᱤᱥᱤᱱ ᱵᱟᱥᱟᱝ ᱡᱚᱛᱚᱭ ᱫᱟᱲᱮᱭᱟᱜᱼᱟ, ᱦᱮᱸ᱾ ᱦᱟᱱᱛᱮ ᱠᱟᱠᱟ ᱢᱮᱱᱟᱭᱟ ᱚᱲᱟᱜ ᱡᱩᱛ, ᱱᱚᱛᱮ ᱤᱧ ᱵᱟᱵᱟ ᱢᱮᱱᱟᱭᱟ ᱚᱲᱟᱜ ᱡᱩᱛ᱾ ᱚᱲᱟᱜ ᱡᱩᱛ ᱟᱨ ᱤᱭᱟᱹ ᱨᱮᱱᱟᱜ ᱡᱤᱱᱤᱥ ᱠᱚ᱾ ᱠᱟᱴ ᱨᱮᱱᱟᱜ ᱡᱤᱱᱤᱥ ᱠᱚ᱾ ᱠᱟᱴ ᱨᱮᱱᱟᱜ ᱡᱤᱱᱤᱥ ᱠᱚ᱾ ᱟᱨ ᱢᱟᱭᱟᱝ ᱨᱮᱜᱮ ᱢᱟ ᱢᱮᱲᱦᱮᱫ ᱨᱮᱱᱟᱜ ᱡᱤᱱᱤᱥ ᱡᱩᱛ ᱢᱟ ᱢᱮᱱᱟᱜ ᱛᱟᱭᱟ᱾ ᱟᱫᱚ ᱢᱟᱱᱮ ᱟᱞᱮ ᱱᱮ ᱚᱲᱟᱜ ᱦᱚᱲ ᱡᱚᱛᱚ ᱦᱚᱲ ᱢᱤᱫᱴᱟᱝ ᱢᱤᱫᱴᱟᱝ ᱡᱚᱛᱚ ᱠᱟᱹᱢᱤ ᱠᱚ ᱵᱟᱲᱟᱭᱟ᱾ ᱟᱫᱚ ᱡᱚᱛᱚ ᱦᱚᱲ ᱠᱷᱚᱱ ᱞᱮ ᱥᱮᱬᱟ ᱟᱠᱟᱫᱟ ᱠᱟᱹᱴᱤᱡ ᱠᱟᱹᱴᱤᱡ᱾ ᱦᱮᱸ᱾ ᱟᱫᱚ ᱟᱞᱮ ᱫᱚ ᱡᱚᱛᱚ ᱠᱟᱹᱢᱤ᱾ ᱪᱚᱨᱠᱷᱟ ᱫᱚ ᱵᱟᱝ, ᱪᱚᱨᱠᱷᱟ᱾ ᱪᱚᱨᱠᱷᱟ᱾ ᱴᱷᱤᱠ ᱜᱮᱭᱟ᱾ ᱦᱮᱸ, ᱟᱯᱮ ᱢᱚᱴᱩᱧ ᱵᱷᱮᱡᱟ ᱟᱠᱟᱫᱮᱭᱟ ᱩᱱᱤ᱾ ᱴᱷᱤᱠ ᱜᱮᱭᱟ, ᱪᱚᱞᱚ ᱦᱚᱯᱚᱱᱴᱟ, ᱵᱟᱨ ᱠᱟᱛᱷᱟ᱾ ᱪᱮᱫ ᱞᱮᱠᱟᱢ ᱟᱹᱭᱠᱟᱹᱣ ᱫᱟ? ᱤᱧ ᱫᱚ ᱱᱤᱛᱚᱜ ᱟᱹᱰᱤ ᱵᱮᱥᱛᱚ ᱨᱮ ᱢᱤᱱᱟᱹᱧᱟ᱾ ᱛᱚ ᱞᱟᱹᱭ ᱦᱚᱴᱚ ᱠᱟᱜ ᱢᱮ᱾ ᱵᱮᱥᱛᱚ ᱨᱮ ᱢᱤᱱᱟᱹᱧᱟ ᱛᱮᱦᱮᱧ ᱱᱤᱛᱚᱜ᱾ ᱚᱱᱮ ᱛᱚ ᱞᱟᱹᱭ ᱠᱮᱫᱟ ᱵᱟᱨ ᱠᱟᱛᱷᱟ, ᱵᱮᱥᱛᱚ ᱨᱮ ᱢᱤᱱᱟᱹᱧᱟ᱾ ᱦᱮᱸ, ᱱᱤᱛᱚᱜ ᱢᱟᱯᱟᱡᱤ ᱠᱚ ᱠᱟᱹᱴᱤᱡ ᱦᱚᱦᱚ ᱵᱟᱲᱟ ᱦᱚᱴᱚ ᱟᱠᱚ, ᱞᱟᱹᱭ ᱵᱟᱲᱟ ᱦᱚᱴᱚ ᱟᱠᱚᱣᱟᱹᱧ᱾ ᱦᱮᱸ, ᱯᱮᱲᱟ ᱠᱚ ᱫᱟᱨᱟᱢ ᱠᱚ ᱦᱩᱭᱩᱜᱼᱟ, ᱱᱟᱣᱟ ᱯᱮᱲᱟ ᱠᱚ᱾ ᱚᱱᱟ ᱵᱟᱨ ᱠᱟᱛᱷᱟ ᱠᱷᱚᱱ ᱫᱚ ᱰᱷᱮᱨ ᱮᱱᱟ ᱠᱤᱱᱛᱩ᱾ ᱰᱷᱮᱨ ᱮᱱᱟ᱾ ᱱᱩᱭᱟᱜ ᱰᱟᱺᱜᱩᱣᱟᱹ ᱡᱤᱭᱚᱱ ᱫᱚ ᱛᱮᱦᱮᱧ ᱠᱷᱚᱱᱟᱜ ᱜᱮ ᱢᱩᱪᱟᱹᱫ ᱮᱱ ᱛᱟᱭᱟ᱾ ᱛᱮᱦᱮᱧ ᱠᱷᱚᱱᱟᱜ ᱫᱚ ᱟᱫᱷᱟ ᱤᱧ ᱞᱟᱹᱭ ᱞᱮᱭᱟᱹᱧ ᱥᱮ, ᱡᱚᱠᱷᱚᱱᱤᱧ ᱵᱟᱯᱞᱟᱜᱼᱟ, ᱡᱚᱛᱚ ᱦᱚᱲ ᱦᱟᱸᱜ ᱤᱧ ᱵᱩᱡᱽ ᱦᱚᱪᱚ ᱯᱮᱭᱟ᱾ ᱩᱱᱟᱹᱜ ᱩᱠᱩ ᱩᱠᱩ ᱛᱮᱫᱚ ᱦᱟᱸᱜ ᱵᱟᱹᱧ ᱵᱟᱯᱞᱟᱜᱼᱟ᱾ ᱵᱟᱝ, ᱟᱫᱚ ᱚᱞᱨᱮᱰᱤ ᱫᱚ ᱟᱢ ᱫᱚ ᱨᱟᱡᱮᱱᱫᱨᱚ ᱥᱟᱞᱟᱜ ᱠᱚ ᱵᱟᱯᱞᱟ ᱟᱠᱟᱫ ᱢᱮ᱾ ᱟᱹᱰᱤ ᱦᱚᱲ ᱥᱟᱶᱛᱮ ᱵᱟᱯᱞᱟ ᱦᱩᱭ ᱠᱟᱱ ᱛᱤᱧᱟ, ᱟᱯᱮ ᱜᱮ ᱵᱟᱯᱮ ᱵᱟᱲᱟᱭᱟ᱾ ᱪᱚᱞᱚ, ᱤᱧ ᱵᱟᱠᱤ ᱠᱟᱹᱢᱤ ᱥᱟᱹᱛ ᱞᱤᱧ ᱜᱮ ᱵᱷᱟᱭ, ᱟᱹᱰᱤ ᱜᱷᱟᱹᱲᱤᱡ ᱤᱧ ᱜᱚᱡᱚᱜ ᱠᱟᱱᱟ᱾ ᱤᱧ ᱵᱟᱹᱧ ᱵᱟᱲᱟᱭᱟ ᱤᱧᱟᱹᱜ ᱯᱷᱳᱱ ᱨᱮᱱᱟᱜ ᱪᱮᱫ ᱯᱨᱚᱵᱞᱮᱢ ᱦᱩᱭᱩᱜ ᱠᱟᱱ ᱛᱤᱧᱟ, ᱢᱤᱫ ᱜᱷᱟᱹᱲᱤᱡ ᱛᱮ ᱥᱴᱳᱨᱮᱡᱽ ᱯᱷᱩᱞᱚᱜ ᱠᱟᱱᱟ, ᱚᱛᱷᱚᱪᱚ ᱠᱳᱱᱳ ᱵᱷᱤᱰᱤᱭᱳ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱛᱚ ᱪᱤᱠᱟᱹᱛᱮ ᱪᱚ ᱚᱱᱠᱟᱭ ᱩᱫᱩᱜ ᱮ᱾ ᱛᱚ ᱦᱟᱱᱮ ᱛᱟᱭᱚᱢ ᱫᱷᱟᱨᱮ ᱚᱱᱟ ᱫᱷᱟᱨᱮ ᱦᱟᱹᱠᱩ ᱠᱚ ᱥᱟᱞᱟᱭᱮᱫ ᱠᱚᱣᱟ ᱠᱚ, ᱩᱫᱩᱜ ᱟᱯᱮ ᱠᱟᱹᱱᱟᱹᱧ᱾ ᱩᱱᱠᱩ ᱛᱚ ᱦᱟᱹᱠᱩ ᱠᱚ ᱥᱟᱞᱟᱭᱮᱫ ᱠᱚᱣᱟ, ᱱᱩᱠᱩ ᱦᱟᱹᱠᱩ 300 ᱯᱤᱥ ᱦᱩᱭᱩᱜ, ᱢᱟᱱᱮ ᱢᱮᱛᱟᱭ ᱠᱟᱱᱟ ᱡᱮ 300 ᱯᱤᱥ ᱠᱚᱨᱟᱣ, ᱟᱫᱚ ᱵᱟᱝ ᱦᱩᱭᱩᱜᱼᱟ ᱥᱮ ᱦᱩᱭᱩᱜᱼᱟ ᱵᱟᱝ ᱵᱩᱡᱩᱜ ᱠᱟᱱᱟ᱾ ᱛᱚ ᱡᱟᱠ ᱜᱮ, ᱚᱱᱟ ᱱᱤᱭᱮ ᱫᱚ ᱥᱚᱢᱚᱥᱥᱟ ᱵᱟᱝ ᱠᱟᱱᱟ, ᱡᱟᱦᱟᱸ ᱛᱤᱱᱟᱹᱜ ᱜᱮ ᱦᱩᱭᱩᱜᱼᱟ ᱦᱟᱸᱜ᱾ ᱟᱪᱪᱷᱟ, ᱯᱮᱲᱟ ᱠᱚ ᱦᱮᱡ ᱠᱟᱱᱟ ᱠᱚ ᱟᱨ ᱱᱤᱛᱚᱜ ᱫᱚ ᱯᱨᱚᱪᱩᱨ ᱡᱚᱛᱚ ᱦᱚᱲ ᱜᱮ ᱵᱮᱥᱛᱚ, ᱫᱤᱫᱤ ᱦᱟᱱᱛᱮ ᱥᱟᱹᱛᱟᱹᱜ ᱠᱟᱱᱟᱭ ᱟᱨ ᱤᱧᱟᱹᱜ ᱚᱵᱚᱥᱛᱷᱟ ᱠᱟᱹᱢᱤ ᱠᱟᱹᱢᱤ ᱛᱮ ᱠᱷᱩᱵ ᱵᱟᱡᱮ᱾ ᱟᱨ ᱡᱤᱱᱤᱥ ᱤᱧ ᱩᱫᱩᱜ ᱟᱯᱮ ᱠᱟᱱᱟ, ᱱᱚᱜᱼᱚᱭ ᱛᱤᱧᱟᱹᱜ ᱛᱤ ᱨᱮᱱᱟᱜ ᱚᱵᱚᱥᱛᱷᱟ, ᱟᱥᱟ ᱠᱚᱨᱤ ᱵᱩᱡᱽ ᱫᱟᱲᱮᱭᱟᱜ ᱠᱟᱱ ᱜᱮᱭᱟ᱾ ᱦᱚᱞᱟ ᱥᱟᱨᱟ ᱫᱤᱱᱚᱢᱟᱱ ᱪᱷᱚᱸᱪ ᱯᱚᱛᱟᱣ ᱦᱩᱭ ᱠᱟᱱᱟ, ᱦᱟᱥᱟ ᱦᱩᱭ ᱠᱟᱱᱟ, ᱫᱮᱱ ᱛᱮᱦᱮᱧ ᱥᱚᱨᱵᱚᱛ ᱠᱚ ᱵᱮᱱᱟᱣ, ᱪᱟ ᱠᱚ ᱵᱮᱱᱟᱣ, ᱥᱮᱛᱟᱜ ᱠᱷᱚᱱᱟᱜ ᱜᱮᱡ ᱜᱩᱨᱤᱡ ᱛᱮᱜᱮ ᱦᱤᱢᱥᱤᱢ᱾ ᱛᱚ ᱚᱱᱟ ᱦᱚᱛᱮᱡ ᱛᱮ ᱪᱚᱞᱚ ᱧᱮᱞ ᱠᱟᱛᱮ ᱛᱟᱦᱮᱱ ᱯᱮ᱾ ᱱᱤᱛᱚᱜ ᱯᱮᱲᱟ ᱠᱚ ᱫᱟᱨᱟᱢᱮᱫ ᱠᱚᱣᱟ, ᱢᱟᱱᱮ ᱮᱠᱷᱮᱱ ᱵᱟᱵᱟ ᱦᱚᱲ ᱠᱚ ᱦᱮᱡ ᱠᱟᱱᱟ ᱠᱚ᱾ ᱟᱫᱚ ᱩᱱᱠᱩ ᱛᱳᱯᱳ ᱠᱚ ᱪᱟᱞᱟᱜ ᱠᱟᱱᱟ ᱠᱚ᱾ ᱛᱚ ᱠᱟᱠᱩ ᱛᱟᱠᱚ ᱡᱚᱛᱚ, ᱛᱚ ᱚᱱᱟᱜᱮ ᱛᱳᱯᱳ ᱠᱚ ᱪᱟᱞᱟᱜ ᱠᱟᱱᱟ ᱥᱮ ᱩᱱᱠᱩ ᱟᱹᱜᱩ ᱠᱮᱫ ᱠᱚᱣᱟ ᱠᱚ᱾ ᱴᱷᱤᱠ ᱜᱮᱭᱟ, ᱦᱮᱸ᱾ ᱚᱱᱟ ᱤᱭᱟᱹ ᱜᱤᱞᱟᱹᱥ ᱫᱚ ᱵᱟᱹᱱᱩᱜᱼᱟ ᱟᱫᱚ ᱵᱟᱝ? ᱤᱱᱟᱹᱜ ᱜᱮ ᱛᱚᱵᱮ, ᱟᱞᱚᱢ ᱯᱮᱨᱮᱡ᱾ ᱵᱟᱝ, ᱦᱟᱱᱟ ᱵᱟᱨ ᱵᱟᱵᱚᱱ ᱤᱭᱟᱹ, ᱦᱟᱱᱟ ᱵᱟᱨ ᱫᱚ ᱵᱟᱝ? ᱯᱮᱲᱟ ᱠᱚᱠᱚ ᱦᱮᱡ ᱥᱮᱴᱮᱨ ᱟᱠᱟᱱᱟ ᱠᱚ᱾ ᱯᱳᱭᱞᱳ ᱛᱮ ᱞᱚᱴᱟ ᱫᱟᱜ ᱛᱮ ᱡᱚᱦᱟᱨ ᱛᱟᱭᱚᱢ ᱱᱤᱛᱚᱜ ᱫᱚ ᱟᱫᱚ ᱢᱟᱹᱡᱷᱤ ᱠᱟᱹᱠᱤ ᱟᱨ ᱢᱟᱨᱟᱝ ᱟᱭᱳ ᱢᱤᱞᱟᱹ ᱥᱚᱨᱵᱚᱛ ᱠᱤᱱ ᱮᱢᱟ ᱠᱤᱱ ᱠᱟᱱᱟ᱾ ᱛᱮᱦᱮᱧ ᱵᱟᱲᱟᱭ ᱯᱮ ᱥᱮ, ᱱᱚᱣᱟ ᱥᱚᱨᱵᱚᱛ ᱡᱚᱠᱷᱚᱱᱤᱧ ᱵᱮᱱᱟᱣ ᱫᱟᱹᱧ, ᱚᱱᱟ ᱡᱟᱦᱟᱸ ᱯᱮᱠᱮᱴ ᱨᱮᱱᱟᱜ ᱧᱟᱢᱚᱜ ᱜᱮᱭᱟ ᱟᱨᱠᱤ, ᱚᱱᱟ ᱠᱟᱞᱟᱨ ᱴᱟᱜ, ᱚᱱᱟ ᱮᱠᱫᱚᱢ ᱠᱟᱹᱴᱤᱡ ᱪᱟᱞᱟᱝ ᱛᱮᱜᱮ ᱮᱛᱚ ᱟᱨᱟᱜ ᱮᱱᱟ, ᱛᱚ ᱱᱤᱛᱚᱜ ᱫᱚ ᱮᱠᱫᱚᱢ ᱟᱹᱰᱤ ᱵᱮᱨᱠᱟᱹᱴᱷᱤᱭᱟᱹ ᱜᱮ ᱧᱮᱞᱚᱜ ᱠᱟᱱᱟ᱾ ᱛᱚ ᱡᱟᱠ ᱜᱮ, ᱚᱱᱠᱟ ᱠᱟᱛᱮ ᱜᱮ ᱫᱟᱜ ᱮᱢ ᱦᱩᱭᱱᱟ᱾ ᱛᱟᱨᱯᱚᱨᱮ ᱟᱛᱳ ᱨᱮᱱ ᱯᱮᱲᱟ ᱠᱚᱦᱚᱸ ᱠᱚ ᱦᱮᱡ ᱥᱮᱴᱮᱨ ᱟᱠᱟᱱ ᱛᱟᱦᱮᱸᱫ ᱠᱚ, ᱢᱟᱢᱤ ᱜᱚᱲᱚᱢ ᱛᱟᱠᱚ, ᱠᱟᱹᱠᱤᱢᱟ ᱛᱟᱠᱚ, ᱟᱹᱰᱤ ᱦᱚᱲ ᱠᱚ ᱦᱮᱡ ᱟᱠᱟᱱ ᱛᱟᱦᱮᱸᱫ ᱠᱚ᱾ ᱛᱚ ᱚᱱᱟ ᱦᱚᱛᱮᱡ ᱛᱮ ᱩᱱᱠᱩ ᱦᱚᱸ ᱡᱚᱛᱚ ᱦᱚᱲ ᱮᱢ ᱦᱩᱭᱱᱟ, ᱥᱮᱣ ᱵᱩᱸᱫᱤᱭᱟᱹ ᱠᱚ ᱥᱮ ᱥᱚᱨᱵᱚᱛ ᱠᱚ, ᱡᱚᱛᱚ ᱜᱮ ᱡᱚᱛᱚ ᱦᱚᱲ ᱮᱢᱟ ᱠᱚ ᱦᱩᱭᱩᱜ ᱠᱟᱱᱟ ᱟᱨᱠᱤ᱾ ᱟᱵᱟᱨ ᱞᱮ ᱵᱷᱤᱱᱟᱹ ᱵᱟᱲᱟᱭᱮᱫ ᱠᱚᱣᱟᱞᱮ᱾ ᱛᱚ ᱚᱱᱟᱜᱮ᱾ আমাকে জানিস, আমি এত জানি না। 16 সেকেন্ড হলো। আমি 16 সেকেন্ড হয়ে ᱛᱤᱱᱟᱹᱜ ᱜᱟᱱ ᱵᱟᱹᱠᱤ ᱢᱮᱱᱟᱜᱼᱟ? ᱠᱟᱹᱴᱤᱡ ᱡᱳᱨ ᱧᱚᱜ ᱨᱚᱲ ᱢᱮ ᱠᱟᱹᱴᱩ᱾ ᱦᱟᱹᱠᱩ ᱪᱷᱟᱸᱠᱟ ᱦᱩᱭᱩᱜᱼᱟ᱾ ᱦᱮᱸ᱾ ᱢᱤᱫ ᱡᱚᱱ ᱪᱚᱸᱫᱟ ᱦᱩᱭᱩᱜ ᱠᱟᱱᱟ᱾ ᱟᱪᱪᱷᱟ, ᱟᱨ ᱦᱟᱱᱟ ᱫᱷᱟᱨᱮ ᱫᱚ? ᱦᱟᱱᱟ ᱫᱷᱟᱨᱮ ᱫᱚ ᱦᱟᱹᱠᱩ ᱢᱮᱡᱽ, ᱦᱟᱹᱠᱩ ᱢᱮᱡᱽ ᱵᱷᱟᱹᱡᱤ ᱦᱩᱭᱩᱜ ᱠᱟᱱᱟ᱾ ᱟᱪᱪᱷᱟ᱾ ᱟᱪᱪᱷᱟ, ᱵᱩᱡᱷᱞᱚᱢ᱾ ᱟᱭᱢᱟ ᱠᱟᱹᱢᱤ ᱜᱮ ᱞᱟᱦᱟ ᱟᱠᱟᱱᱟ, ᱛᱚ ᱩᱛᱩ ᱫᱟᱠᱟ ᱮᱠᱷᱚᱱ ᱚᱵᱫᱤ ᱟᱹᱣᱨᱤ ᱥᱟᱹᱛᱟᱹᱜᱼᱟ᱾ ᱢᱤᱫᱴᱟᱝ ᱦᱚᱸ ᱪᱮᱫ ᱦᱚᱸ ᱟᱹᱣᱨᱤ ᱥᱟᱹᱛᱟᱹᱜᱼᱟ ᱫᱟ? ᱢᱤᱫᱴᱟᱝ ᱦᱚᱸ ᱪᱮᱫ ᱦᱚᱸ ᱟᱹᱣᱨᱤ ᱥᱟᱹᱛᱟᱹᱜᱼᱟ? ᱜᱷᱩᱜᱽᱱᱤ ᱦᱩᱭ ᱠᱟᱱᱟ᱾ ᱜᱷᱩᱜᱽᱱᱤ ᱫᱚ ᱪᱮᱫ? ᱜᱷᱩᱜᱽᱱᱤ᱾ ᱜᱷᱩᱜᱽᱱᱤ ᱟᱨ ᱪᱮᱫ ᱯᱮ ᱠᱷᱟᱣᱟ ᱠᱚᱣᱟ? ᱠᱷᱟᱹᱡᱟᱹᱲᱤ᱾ ᱜᱷᱩᱜᱽᱱᱤ ᱟᱨ ᱠᱷᱟᱹᱡᱟᱹᱲᱤ᱾ ᱠᱷᱟᱹᱡᱟᱹᱲᱤ ᱫᱚ ᱩᱠᱩᱨ? ᱟᱯᱟᱭᱟᱢ ᱥᱮ ᱪᱮᱫ? ᱱᱟᱱᱟ ᱪᱟᱣᱞᱮ ᱨᱮᱭᱟᱜ ᱠᱷᱟᱹᱡᱟᱹᱲᱤ᱾ ᱠᱷᱟᱹᱡᱟᱹᱲᱤ ᱫᱚ ᱥᱩᱱᱤ ᱴᱷᱮᱱ ᱢᱮᱱᱟᱜᱼᱟ᱾ ᱠᱷᱟᱹᱡᱟᱹᱲᱤ ᱫᱚ ᱥᱩᱱᱤ ᱴᱷᱮᱱ ᱜᱮ ᱢᱮᱱᱟᱜ ᱜᱮᱭᱟ ᱮᱠᱷᱚᱱ᱾ ᱵᱩᱡᱷᱞᱚᱢ ᱵᱮᱯᱟᱨᱴᱟ? ᱳᱠᱮ, ᱰᱟᱱ᱾ ᱮᱱᱟ, ᱤᱧ ᱜᱚᱜᱚ ᱫᱚ ᱢᱤᱫᱴᱟᱝ ᱢᱟᱨᱟᱝ ᱵᱚᱥᱛᱟ ᱤᱧ, ᱛᱚ ᱠᱷᱟ, ᱠᱷᱟ᱾ আমি খেয়েছি, চা খেয়েছি। ᱱᱚᱣᱟ ᱫᱚ ᱚᱠᱚᱭ ᱞᱟᱹᱜᱤᱫ? ᱱᱚᱣᱟ ᱫᱚ ᱚᱠᱚᱭ ᱞᱟᱹᱜᱤᱫ ᱫᱟ? ᱟᱢ ᱞᱟᱹᱜᱤᱫ᱾ ᱦᱩᱭ ᱠᱟᱱᱟ ᱱᱤᱛᱚᱜ ᱫᱚ᱾ ᱢᱤᱫᱴᱟᱝ ᱥᱚᱡᱷᱮ ᱠᱟᱛᱷᱟᱧ ᱠᱩᱞᱤ ᱠᱮᱫ ᱢᱮᱭᱟ᱾ ᱪᱤᱠᱟᱹᱛᱤᱧ ᱵᱩᱡᱽ ᱫᱟ? ᱢᱤᱫᱴᱟᱝ ᱥᱚᱡᱷᱮ ᱠᱟᱛᱷᱟᱧ ᱠᱩᱞᱤ ᱠᱮᱫ ᱢᱮᱭᱟ, ᱥᱚᱡᱷᱮ ᱦᱚᱸ ᱵᱟᱝ᱾ ᱪᱟ ᱧᱩ ᱞᱮᱵᱮᱱ᱾ ᱤᱧ ᱫᱚ ᱚᱱᱟ ᱫᱚ ᱤᱧ ᱛᱷᱚᱲᱤᱧ ᱵᱩᱡᱽ ᱫᱟ᱾ ᱦᱟᱸᱰᱮ ᱵᱩᱸᱫᱤᱭᱟᱹ ᱡᱚᱢᱟᱜ ᱵᱤᱱ ᱠᱟᱹᱴᱤᱡ ᱠᱟᱹᱴᱤᱡ᱾ ᱤᱧ ᱨᱮᱸᱜᱮᱡ ᱠᱤᱫᱤᱧᱟ᱾ ᱤᱧ ᱟᱹᱣᱨᱤᱧ ᱡᱚᱢᱟ᱾ ᱪᱮᱫ? ᱤᱧ ᱢᱤᱫ ᱫᱷᱟᱣ ᱪᱮᱫ ᱦᱚᱸ ᱟᱹᱣᱨᱤᱧ ᱡᱚᱢᱟ᱾ ᱵᱟᱹᱧ ᱡᱚᱛᱚᱱ ᱞᱮᱠᱤᱱ ᱠᱷᱟᱱ ᱫᱚ ᱢᱟᱥᱮ ᱚᱠᱚᱭ ᱡᱚᱛᱚᱱ ᱠᱤᱱᱟ? ᱦᱮᱸ? ᱦᱚᱯᱚᱱ ᱦᱚᱲ ᱠᱟᱱᱟ, ᱚᱱᱟ ᱛᱮ᱾ ᱱᱚᱰᱮ ᱛᱤᱭᱟ᱾ ᱪᱟᱠᱷᱟ ᱞᱟᱜᱟᱭ ᱢᱮ, ᱪᱟᱠᱷᱟ ᱞᱟᱜᱟᱭ ᱢᱮ᱾ ᱪᱟᱠᱷᱟ ᱞᱟᱜᱟᱭ ᱢᱮ᱾ ᱢᱟ, ᱟᱸᱡᱚᱢᱟᱭ ᱵᱮᱱ᱾ ᱪᱤᱠᱟᱹ ᱠᱮᱫ ᱛᱟᱵᱮᱱᱟᱭ ᱢᱟ? ᱟᱫᱚ ᱧᱮᱞ ᱵᱮᱱ, ᱪᱤᱠᱟᱹᱭ ᱛᱟᱵᱮᱱᱟᱭ? ᱦᱟᱱᱮ ᱥᱤᱲᱟᱹ ᱪᱟᱵᱟ ᱠᱮᱫᱟᱭ᱾ ᱮᱱᱟᱝ ᱠᱷᱚᱱ ᱡᱚᱢ ᱡᱚᱢ ᱛᱤᱧ ᱦᱟᱨᱟ ᱟᱠᱟᱫ ᱛᱤᱧᱟᱹ᱾ ᱟᱫᱚ ᱪᱮᱫ ᱥᱤᱲᱟᱹᱭ ᱠᱮᱫᱟ? ᱚᱠᱟᱨᱮᱢ ᱤᱭᱟᱹ ᱠᱮᱫᱟ ᱟᱨᱚ? ᱢᱟ, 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 ᱟᱡᱚ ᱠᱤᱱ ᱢᱮ ᱢᱟ᱾ ᱟᱢ ᱦᱚᱸ ᱪᱟᱦᱟᱵ ᱢᱮ, ᱟᱢ ᱦᱚᱸ ᱪᱟᱦᱟᱵ ᱢᱮ, ᱪᱮᱫ ᱞᱮᱠᱟᱭ ᱪᱟᱦᱟᱵᱟ? ᱢᱟ, ᱢᱟ, ᱢᱟ᱾ ᱦᱮᱸ᱾ ᱟᱨ ᱢᱤᱫ ᱫᱷᱟᱣ ᱮᱢᱟᱭ ᱢᱮ᱾ ᱛᱚ ᱯᱷᱟᱭᱱᱟᱞᱤ ᱛᱚ ᱦᱚᱸᱜᱼᱚᱭ ᱡᱚᱛᱚ ᱠᱤᱪᱷᱩ, ᱟᱨ ᱪᱮᱫᱟᱜ ᱵᱟᱠᱚ ᱤᱫᱤᱭᱟ ᱠᱚ? ᱵᱟᱠᱚ ᱤᱫᱤ ᱦᱚᱴᱚ ᱠᱟᱜ ᱦᱩᱭᱩᱜᱼᱟ ᱩᱱ ᱫᱚ᱾ ᱦᱚᱸᱜᱼᱚᱭ ᱟᱵᱷᱤ ᱱᱤᱛᱚᱜ ᱞᱟᱹᱭᱟᱜ ᱢᱮ ᱫᱤ, ᱪᱮᱫ ᱞᱮᱠᱟᱢ ᱟᱹᱭᱠᱟᱹᱣᱮᱜᱼᱟ? ᱮ ᱫᱤ, ᱞᱟᱹᱭᱟᱜ ᱢᱮ, ᱩᱱᱟᱹᱜ ᱪᱮᱦᱨᱟ ᱥᱟᱹᱲᱤ ᱠᱚ ᱟᱹᱜᱩ ᱠᱟᱜ ᱢᱮᱭᱟ, ᱞᱟᱹᱭ ᱢᱮ᱾ ᱟᱹᱰᱤ ᱢᱚᱡᱽ ᱥᱟᱹᱲᱤ, ᱤᱧ ᱫᱚ ᱥᱟᱹᱲᱤ ᱛᱮᱫ ᱫᱚ ᱫᱚᱢᱮᱧ ᱠᱩᱥᱤᱭᱟᱜᱼᱟ᱾ ᱦᱚᱯᱚᱱ ᱦᱚᱯᱚᱱ ᱦᱚᱨᱟᱥᱤ ᱦᱩᱭ ᱠᱟᱱ ᱛᱟᱭᱟ᱾ ᱤᱧ ᱦᱚᱨᱟᱥᱤ ᱵᱟᱝ ᱜᱟᱱᱚᱜ ᱛᱤᱧᱟᱹ, ᱵᱟᱹᱧ ᱦᱚᱨᱟᱥᱤᱜ ᱜᱮᱭᱟ ᱥᱮ, ᱟᱫᱚ ᱵᱟᱝ ᱜᱟᱱᱚᱜ᱾ ᱚᱱᱮ ᱛᱚ ᱦᱩᱭ ᱠᱟᱱᱟ, ᱴᱷᱤᱠ ᱫᱚ ᱴᱷᱤᱠ ᱜᱮᱭᱟ᱾ ᱱᱩᱠᱩ ᱫᱤᱥᱚᱢ ᱫᱚ ᱡᱟᱹᱱᱤᱡ ᱱᱚᱝᱠᱟ ᱠᱚ ᱮᱢᱚᱜᱼᱟ, ᱱᱟᱛᱮ ᱦᱮᱸ᱾ ᱵᱟᱝ᱾ ᱱᱚᱣᱟ ᱪᱮᱛᱟᱱ ᱨᱮ ᱡᱩᱫᱤ ᱥᱟᱫᱟ ᱥᱟᱫᱟ ᱛᱟᱦᱮᱸ ᱠᱚᱜᱼᱟ, ᱥᱟᱫᱟ ᱪᱟᱵᱟ ᱵᱟᱝ ᱛᱟᱦᱮᱸ ᱠᱚᱜᱼᱟ᱾ ᱩᱱᱟᱹᱜ ᱪᱮᱦᱨᱟ᱾ ᱱᱚᱣᱟ ᱦᱚᱸ ᱢᱚᱡᱽ ᱜᱮ ᱧᱮᱞᱚᱜ ᱠᱟᱱᱟ, ᱱᱚᱜᱼᱚᱭ ᱥᱩᱱᱫᱚᱨ ᱞᱟᱜᱽᱪᱷᱮ ᱛᱚ, ᱢᱚᱡᱽ ᱜᱮ᱾ ᱥᱩᱱᱫᱚᱨ ᱛᱷᱮᱠᱮ ᱫᱚ ᱵᱟᱝ, ᱱᱤᱭᱚᱢ ᱛᱮ ᱟᱵᱚ ᱥᱮᱱᱟᱜ ᱚᱱᱟ ᱫᱚᱵᱚᱱ ᱪᱤᱠᱟᱹᱭᱟ? ᱟᱥᱚᱞᱮ ᱠᱟᱠᱤ, ᱟᱥᱚᱞᱮ ᱠᱟᱠᱤ, ᱟᱸᱡᱚᱢ ᱢᱮ, ᱟᱸᱡᱚᱢ ᱢᱮ᱾ ᱱᱚᱣᱟ ᱫᱚ ᱦᱩᱭᱩᱜ ᱠᱟᱱᱟ ᱫᱮᱥ ᱜᱩᱱᱮ ᱵᱷᱮᱥ, ᱚᱠᱚᱭ ᱚᱠᱟ ᱥᱮᱫ ᱪᱮᱫ ᱤᱭᱟᱹ ᱚᱱᱟᱜᱮ ᱞᱟᱹᱭᱫᱟ᱾ ᱟᱹᱰᱤ ᱦᱚᱲ ᱥᱮᱫ ᱦᱚᱨᱚᱜ ᱪᱤᱱ ᱵᱟᱹᱱᱩᱜᱼᱟ᱾ ᱟᱵᱚ ᱥᱮᱫ ᱡᱮᱢᱚᱱ ᱦᱚᱨᱚᱜ ᱪᱤᱱ ᱦᱩᱭᱩᱜ ᱠᱟᱱᱟ᱾ ᱟᱹᱰᱤ ᱦᱚᱲ ᱥᱮᱫ ᱦᱚᱨᱚᱜ ᱪᱤᱱ ᱴᱤᱠᱟᱹᱜ ᱠᱚᱜ ᱯᱮ, ᱪᱟᱞᱟᱜ ᱯᱮ᱾ ᱪᱷᱚᱵᱤᱧ ᱠᱟᱱᱟᱢ ᱥᱮ ᱪᱮᱫ? ᱦᱟᱹᱱᱤ ᱱᱟᱹᱭ ᱦᱚᱲᱟᱜ ᱫᱚᱢᱮᱧ ᱫᱤᱥᱟᱹᱣᱟ, ᱟᱫᱚ ᱟᱢᱮᱢ ᱵᱷᱤᱰᱤᱭᱳ ᱠᱟᱜ, ᱟᱫᱚ ᱩᱱᱤ ᱠᱷᱟᱹᱞᱤ ᱞᱟᱹᱭᱟ, "ᱳᱠᱮ, ᱳᱠᱮ", ᱩᱱᱤ ᱪᱮᱫ ᱞᱮᱠᱟ ᱠᱚᱪᱚᱭ ᱞᱟᱹᱭᱟ, ᱟᱫᱚ ᱫᱚᱢᱮᱧ ᱫᱤᱥᱟᱹᱣᱟ᱾ ᱦᱟᱱᱟ ᱨᱮᱧ ᱩᱫᱩᱜ ᱠᱟᱣᱫᱮᱭᱟ᱾ ᱚᱱᱟ ᱫᱚ ᱦᱩᱭᱩᱜ ᱜᱮᱭᱟ, ᱡᱟᱦᱟᱸ ᱞᱮᱠᱟ ᱠᱟᱛᱮ ᱜᱮ ᱢᱟᱥᱴᱟᱨᱥ ᱤᱧ ᱠᱚᱨᱟᱣ ᱠᱮᱫᱟ, ᱳᱭᱴᱩᱠᱩ ᱦᱚᱸ ᱡᱩᱫᱤ ᱮᱠᱴᱩ ᱤᱝᱞᱤᱥ ᱣᱟᱨᱰ ᱵᱟᱹᱧ ᱵᱮᱵᱚᱦᱟᱨᱟ, ᱛᱟᱦᱚᱞᱮ ᱪᱤᱠᱟᱹᱛᱮ ᱦᱩᱭᱩᱜᱼᱟ? ᱦᱮᱸ ᱚᱱᱟ ᱵᱟᱝ? ᱠᱟᱛᱷᱟ ᱫᱚ ᱵᱟᱝ, ᱟᱨ ᱟᱞᱮ ᱚᱲᱟᱜ ᱦᱚᱲ ᱡᱚᱛᱚ ᱵᱷᱤᱰᱤᱭᱳ ᱡᱚᱛᱚ ᱦᱚᱲᱟᱜ ᱠᱚ ᱧᱮᱞᱟ᱾ ᱡᱮ ᱦᱤᱞᱳᱜ ᱞᱮ ᱪᱟᱞᱟᱜᱼᱟ ᱦᱟᱸᱜ, ᱡᱤᱭᱟᱹᱛ ᱵᱟᱨᱮ ᱫᱚ, ᱵᱟᱹᱨᱭᱟᱹᱛᱚᱜ ᱪᱮᱫᱠᱟ ᱪᱚᱭ ᱞᱟᱹᱭᱟ᱾ ᱵᱟᱹᱨᱭᱟᱹᱛᱚᱜ? ᱚ, ᱵᱟᱫ ᱠᱟᱛᱟ ᱠᱚᱢ ᱛᱚ ᱩᱱᱠᱩ ᱟᱫᱚ ᱵᱚᱦᱩ ᱠᱤᱪᱷᱩ ᱠᱚ ᱞᱟᱹᱭ ᱠᱚᱣᱟ ᱥᱮ᱾ ᱠᱟᱹᱴᱤᱡ ᱫᱚ ᱚᱠᱟ ᱥᱮᱫ ᱯᱮ ᱫᱟᱹᱲ ᱦᱚᱪᱚ ᱠᱮᱫᱟ? ᱡᱟᱦᱟᱸᱭ ᱡᱚᱱᱟ, ᱩᱱᱤ ᱫᱚ ᱵᱚᱦᱩ ᱨᱟᱹᱜᱤ, ᱵᱷᱮᱨᱤ ᱨᱟᱹᱜᱤ, ᱫᱚᱢᱮ ᱨᱟᱹᱜᱤᱜᱼᱟ᱾ ᱳᱠᱮ, ᱳᱠᱮ᱾ ᱳᱠᱮ, ᱳᱠᱮ᱾ ᱟᱭ ᱫᱮᱠᱷᱚ, ᱳᱠᱮ, ᱳᱠᱮ᱾ ᱛᱟᱯᱟᱢ ᱠᱟᱱᱟ ᱯᱮ ᱫᱚ ᱢᱤᱫ ᱜᱷᱟᱹᱲᱤᱡ ᱯᱚᱨᱮ᱾ ᱯᱷᱳᱱ ᱩᱱᱠᱤᱱ ᱨᱮᱡ ᱠᱤᱱ ᱢᱮᱥᱮ, ᱯᱷᱳᱱ ᱨᱮᱡ ᱠᱤᱱ ᱠᱷᱟᱱ ᱜᱮ ᱵᱟᱹᱠᱤᱱ ᱛᱟᱯᱟᱢᱟ ᱠᱤᱱ᱾ ᱮᱠᱫᱚᱢ ᱨᱮᱰᱤ ᱦᱮ ᱫᱤ᱾ ᱮᱭ, ᱪᱮᱫ ᱠᱟᱢ ᱟᱹᱭᱠᱟᱹᱣ ᱫᱟ ᱚᱱᱟ ᱫᱚ ᱞᱟᱹᱭ ᱢᱮ ᱠᱟᱹᱴᱤᱡ ᱪᱟᱞᱟᱝ ᱫᱚ᱾ ᱟᱹᱭᱠᱟᱹᱣ ᱫᱚ ᱪᱮᱫ ᱚᱞᱨᱮᱰᱤ ᱟᱹᱭᱠᱟᱹᱣ, ᱛᱮᱦᱮᱧ ᱫᱚ ᱴᱷᱤᱠ ᱜᱮᱭᱟ᱾ ᱱᱚᱜᱼᱚᱭ ᱟᱹᱣᱨᱤ ᱯᱟᱨᱚᱢᱚᱜᱼᱟ ᱪᱮ? ᱟᱫᱚ ᱰᱟᱺᱜᱩᱣᱟᱹ, ᱛᱮᱦᱮᱧ ᱠᱷᱚᱱᱟᱜ ᱰᱟᱺᱜᱩᱣᱟᱹ ᱫᱚ ᱪᱟᱵᱟᱭᱮᱱᱟ? ᱰᱟᱺᱜᱩᱣᱟᱹ ᱡᱤᱵᱚᱱ ᱪᱟᱵᱟᱭᱮᱱᱟ᱾ ᱴᱷᱤᱠ ᱜᱮᱭᱟ ᱚᱱᱟ ᱦᱚᱸ᱾ ᱢᱤᱫ ᱫᱷᱟᱣ ᱫᱚ ᱠᱚᱨᱟᱣ ᱜᱮ ᱞᱟᱜᱟᱜᱼᱟ᱾ ᱵᱟᱝ, ᱢᱤᱫᱴᱟᱝ ᱜᱮᱛᱚ ᱡᱤᱵᱚᱱ, ᱡᱚᱛᱚ ᱞᱮᱠᱟᱱᱟᱜ ᱜᱮ ᱪᱟᱠᱷᱟ ᱫᱚᱨᱠᱟᱨ᱾ ᱵᱤᱥ ᱦᱚᱸ ᱡᱚᱢ ᱫᱚᱨᱠᱟᱨ᱾ ᱪᱮᱫ ᱞᱮᱠᱟ ᱵᱩᱡᱷᱟᱹᱜᱼᱟ? ᱟᱨ ᱵᱟᱹᱴᱤ ᱟᱹᱜᱩᱭ ᱵᱮᱱ ᱟᱨ ᱟᱹᱜᱩᱭᱮ ᱵᱮᱱ ᱟᱫᱚ ᱢᱟᱹᱭ᱾ ᱵᱟᱢᱲᱮ ᱦᱟᱲᱟᱢ ᱟᱹᱜᱩᱭᱟ᱾ ᱦᱮᱸ, ᱟᱫᱚ ᱚᱠᱚᱭ ᱵᱮᱱ ᱦᱮᱡ? ᱳᱭ ᱛᱚᱨᱟ ᱵᱟᱢᱲᱮ ᱦᱟᱲᱟᱢ᱾ ᱦᱮᱸ᱾ ᱱᱚᱜᱼᱚᱭ ᱛᱚ ᱦᱚᱨᱦᱚ ᱠᱟᱫᱟ, ᱟᱵᱮᱱ ᱫᱚ ᱪᱮᱫ ᱟᱹᱨᱩᱵᱚᱜ ᱵᱮᱱ᱾ ᱧᱟᱢ ᱫᱟᱲᱮᱭᱟᱭᱟᱢ ᱛᱚ? ᱧᱟᱢ ᱫᱟᱲᱮᱭᱟᱭᱟᱢ ᱛᱚ? ᱩᱱᱤ ᱯᱩᱴᱨᱤ? ᱪᱮᱫ ᱯᱩᱴᱨᱤ? ᱯᱩᱴᱨᱤ ᱵᱟᱠᱷᱟᱡ ᱱᱮ, ᱟᱨ ᱢᱤᱫᱴᱟᱝ ᱰᱟᱴᱟ ᱧᱩᱨᱦᱩᱭᱮᱱ ᱛᱟᱢ ᱜᱮ᱾ ᱠᱚ᱾ ᱠᱟᱴᱟ ᱰᱟᱴᱟ ᱢᱤᱫ ᱜᱮᱛᱤᱧᱟ᱾ ᱚᱱᱟ ᱛᱮᱜᱮ ᱛᱚᱧ ᱢᱮᱛᱟᱢ ᱠᱟᱱᱟ, ᱦᱮᱸ, ᱟᱹᱜᱩ ᱫᱟᱲᱮᱭᱟᱭᱟᱢ ᱛᱚ? ᱪᱮᱫᱟᱜ ᱵᱟ? ᱩᱱᱤ ᱵᱮᱞ ᱵᱮᱴᱟᱨᱤ᱾ ᱧᱮᱞᱮᱫ ᱢᱮᱭᱟ ᱦᱟᱸᱜ, ᱚᱱᱟ ᱵᱮᱞ ᱵᱮᱴᱟᱨᱤ ᱜᱮ ᱛᱤᱱᱟᱹᱜ ᱮᱢ ᱛᱩᱞ ᱟᱹᱜᱩ ᱫᱟᱲᱮᱭᱟᱭ ᱠᱟᱱᱟ᱾ ᱪᱚᱞᱚ᱾ ᱫᱟᱜ ᱯᱮᱨᱮᱡ ᱟᱹᱜᱩᱭ ᱢᱮ᱾ ᱱᱤᱛᱚᱜ ᱫᱚ ᱯᱷᱮᱱ ᱪᱟᱹᱞᱩ ᱫᱚ ᱵᱟᱝ ᱜᱟᱱᱚᱜ ᱛᱮ? ᱟᱨ ᱱᱚᱣᱟ ᱠᱚᱨᱮ ᱪᱮᱫ ᱮᱢ ᱤᱭᱟᱹ ᱠᱮᱫᱟ, ᱞᱟᱴᱷᱟ ᱠᱮᱫᱟ?